ᱢᱮᱱᱠᱷᱟᱱ ᱱᱚᱰᱮ ᱫᱚ ᱟᱭᱩᱨᱵᱮᱫᱤᱠ ᱤᱫᱤ ᱠᱟᱛᱮ ᱨᱟᱱ ᱢᱩᱨᱜᱟᱹᱱ ᱦᱩᱭᱩᱜ ᱠᱟᱱᱟ, ᱡᱟᱦᱟᱸ ᱤᱫᱤᱛᱮ ᱦᱚᱲᱢᱚ ᱱᱤᱯᱷᱩᱴᱚᱜᱼᱟ ᱟᱨ ᱡᱟᱦᱟᱸ ᱞᱮᱠᱟᱱᱟᱜ ᱚᱱᱠᱟᱱᱟᱜ ᱵᱮᱰ ᱮᱯᱷᱮᱠᱴ ᱦᱚᱸ ᱵᱟᱭ ᱵᱟᱡᱟᱜᱼᱟ ᱦᱚᱲᱢᱚ ᱨᱮ᱾ ᱚᱱᱟ ᱠᱷᱟᱹᱛᱤᱨ ᱛᱮ ᱱᱚᱣᱟ ᱟᱭᱩᱨᱵᱮᱫᱤᱠ ᱪᱮᱛᱟᱱ ᱨᱮ ᱯᱟᱹᱛᱭᱟᱹᱣ ᱛᱟᱦᱮᱱ ᱠᱟᱱᱟ ᱟᱹᱞᱤᱧᱟᱜ, ᱟᱨ ᱟᱹᱞᱤᱧ ᱦᱚᱸ ᱟᱹᱞᱤᱧᱟᱜ ᱯᱟᱨᱥᱚᱱᱟᱞ ᱞᱟᱭᱤᱯᱷ ᱨᱮ ᱡᱟᱦᱟᱸ ᱜᱮ ᱮᱴᱠᱮᱴᱚᱬᱮ, ᱡᱟᱦᱟᱱ ᱯᱨᱚᱵᱞᱮᱢ ᱦᱩᱭᱩᱜ ᱠᱟᱱ ᱠᱷᱟᱱ ᱱᱚᱣᱟ ᱢᱮᱰᱤᱥᱤᱱ ᱟᱭᱩᱨᱵᱮᱫᱤᱠ ᱢᱮᱰᱤᱥᱤᱱ ᱜᱮᱵᱤᱱ ᱡᱚᱢᱮᱜᱼᱟ? ᱡᱚᱢᱮᱜᱼᱟ ᱞᱤᱧ᱾ ᱱᱤᱛ ᱢᱮᱱᱟᱜ ᱟᱠᱟᱫ ᱵᱚᱱᱟ ᱡᱤᱭᱚᱱ ᱠᱤᱰᱱᱤ ᱠᱮᱭᱟᱨ ᱨᱮ, ᱡᱟᱦᱟᱸ ᱫᱚ ᱢᱚᱭᱩᱨᱵᱷᱚᱸᱡᱽ ᱦᱚᱱᱚᱛ ᱨᱮᱱᱟᱝ ᱡᱟᱢᱫᱟ ᱵᱚᱱᱚᱛ ᱨᱮᱱᱟᱝ ᱩᱞᱤᱰᱤ ᱟᱹᱛᱩ᱾ ᱡᱤᱭᱚᱱ ᱠᱤᱰᱱᱤ ᱠᱮᱭᱟᱨ ᱢᱟᱲᱟᱝ ᱠᱚᱨᱮ ᱟᱯᱮ ᱯᱮ ᱟᱸᱡᱚᱢ ᱟᱠᱟᱫ, ᱥᱳᱥᱟᱞ ᱢᱤᱰᱤᱭᱟ ᱠᱚᱨᱮ ᱯᱮ ᱧᱮᱞ ᱟᱠᱟᱫ ᱜᱮᱭᱟ᱾ ᱟᱨ ᱚᱱᱟ ᱠᱤᱰᱱᱤ ᱠᱮᱭᱟᱨ ᱨᱮᱜᱮ ᱟᱵᱚᱨᱮᱱ ᱥᱤᱱᱮ ᱥᱴᱟᱨ ᱞᱚᱠᱷᱚᱱ ᱥᱚᱨᱮᱱ ᱫᱟᱫᱟ ᱛᱟᱹᱠᱤᱱ ᱠᱤᱱ ᱥᱮᱴᱮᱨ ᱟᱠᱟᱱᱟ ᱟᱨ ᱟᱹᱠᱤᱱ ᱦᱚᱸ ᱯᱩᱨᱟᱹ ᱯᱷᱮᱢᱮᱞᱤ ᱥᱟᱞᱟᱜ ᱱᱚᱰᱮ ᱠᱤᱱ ᱥᱮᱴᱮᱨ ᱟᱠᱟᱱᱟ, ᱨᱟᱱ ᱠᱚᱦᱚᱸ ᱠᱤᱱ ᱤᱫᱤ ᱠᱮᱜᱼᱟ᱾ ᱟᱨ ᱟᱹᱠᱤᱱ ᱥᱟᱞᱟᱜ ᱜᱮ ᱢᱤᱫ ᱵᱟᱨ ᱠᱟᱛᱷᱟ ᱵᱚ ᱜᱟᱞᱢᱟᱨᱟᱜᱼᱟ ᱱᱚᱣᱟ ᱠᱤᱰᱱᱤ ᱵᱟᱨᱮᱛᱮ᱾ ᱫᱟᱫᱟ, ᱟᱹᱰᱤ ᱟᱹᱰᱤ ᱥᱟᱨᱦᱟᱣ ᱟᱨ ᱥᱟᱹᱜᱩᱱ ᱫᱟᱨᱟᱢ᱾ ᱧᱮᱧᱮᱞᱤᱭᱟᱹ ᱠᱚ ᱥᱟᱱᱟᱢ ᱠᱚ ᱡᱚᱦᱟᱨ᱾ ᱟᱪᱪᱷᱟ, ᱱᱚᱰᱮ ᱠᱷᱚᱱ ᱟᱹᱵᱤᱱ ᱦᱚᱸ ᱨᱟᱱ ᱡᱚᱢ ᱦᱩᱭᱩᱜ ᱠᱟᱱᱟ? ᱦᱳᱭ, ᱦᱳᱭ᱾ ᱨᱟᱱ ᱡᱚᱢ ᱦᱩᱭᱩᱜ ᱠᱟᱱᱟ᱾ ᱪᱮᱠᱟᱛᱮ, ᱱᱚᱣᱟ ᱦᱚᱲᱢᱚ ᱨᱮᱱᱟᱜ ᱯᱚᱨᱤᱥᱛᱷᱤᱛᱤ ᱵᱟᱭ ᱵᱟᱲᱟᱭᱚᱜᱼᱟ, ᱛᱤᱨᱮ ᱚᱠᱟ ᱞᱮᱠᱟᱱ ᱯᱨᱚᱵᱞᱮᱢ ᱦᱤᱡᱩᱜᱼᱟ, ᱵᱟᱝ ᱦᱤᱡᱩᱜᱼᱟ᱾ ᱢᱮᱱᱠᱷᱟᱱ ᱡᱟᱦᱟᱸ ᱟᱵᱚ ᱤᱝᱞᱤᱥ ᱨᱟᱱ ᱵᱚ ᱡᱚᱢᱮᱜᱼᱟ, ᱚᱱᱟᱛᱮ ᱡᱩᱫᱤ ᱟᱵᱚ ᱵᱚ ᱵᱮᱥᱚᱜ ᱠᱟᱱ ᱨᱮᱦᱚᱸ, ᱠᱤᱪᱷᱩᱜᱟᱱ ᱰᱤᱢᱮᱨᱤᱴ ᱮ ᱟᱲᱟᱜ ᱠᱟᱜ ᱠᱟᱱᱟ ᱥᱮ ᱡᱟᱦᱟᱱᱟᱜ ᱥᱟᱭᱤᱰ ᱤᱯᱷᱮᱠᱴ ᱛᱟᱦᱮᱱ ᱠᱟᱱᱟ᱾ ᱢᱮᱱᱠᱷᱟᱱ ᱱᱚᱰᱮ ᱫᱚ ᱟᱭᱩᱨᱵᱮᱫᱤᱠ ᱤᱫᱤ ᱠᱟᱛᱮ ᱨᱟᱱ ᱢᱩᱨᱜᱟᱹᱱ ᱦᱩᱭᱩᱜ ᱠᱟᱱᱟ, ᱡᱟᱦᱟᱸ ᱤᱫᱤᱛᱮ ᱦᱚᱲᱢᱚ ᱱᱤᱯᱷᱩᱴᱚᱜᱼᱟ ᱟᱨ ᱡᱟᱦᱟᱸ ᱞᱮᱠᱟᱱᱟᱜ ᱚᱱᱠᱟᱱᱟᱜ ᱵᱮᱰ ᱮᱯᱷᱮᱠᱴ ᱦᱚᱸ ᱵᱟᱭ ᱵᱟᱡᱟᱜᱼᱟ ᱦᱚᱲᱢᱚ ᱨᱮ᱾ ᱚᱱᱟ ᱠᱷᱟᱹᱛᱤᱨ ᱛᱮ ᱱᱚᱣᱟ ᱟᱭᱩᱨᱵᱮᱫᱤᱠ ᱪᱮᱛᱟᱱ ᱨᱮ ᱯᱟᱹᱛᱭᱟᱹᱣ ᱛᱟᱦᱮᱱ ᱠᱟᱱᱟ ᱟᱹᱞᱤᱧᱟᱜ, ᱟᱨ ᱟᱹᱞᱤᱧ ᱦᱚᱸ ᱟᱹᱞᱤᱧᱟᱜ ᱯᱟᱨᱥᱚᱱᱟᱞ ᱞᱟᱭᱤᱯᱷ ᱨᱮ ᱡᱟᱦᱟᱸ ᱜᱮ ᱮᱴᱠᱮᱴᱚᱬᱮ, ᱡᱟᱦᱟᱱ ᱯᱨᱚᱵᱞᱮᱢ ᱦᱩᱭᱩᱜ ᱠᱟᱱ ᱠᱷᱟᱱ ᱱᱚᱣᱟ ᱢᱮᱰᱤᱥᱤᱱ ᱟᱭᱩᱨᱵᱮᱫᱤᱠ ᱢᱮᱰᱤᱥᱤᱱ ᱜᱮᱵᱤᱱ ᱡᱚᱢᱮᱜᱼᱟ? ᱡᱚᱢᱮᱜᱼᱟ ᱞᱤᱧ᱾ ᱦᱳᱭ᱾ ᱢᱟᱱᱮ ᱱᱚᱰᱮ ᱡᱤᱭᱚᱱ ᱠᱤᱰᱱᱤ ᱠᱮᱭᱟᱨ ᱥᱟᱞᱟᱜ ᱢᱟᱲᱟᱝ ᱢᱟ ᱡᱳᱜᱟᱡᱳᱜᱽ ᱵᱟᱞᱮ ᱧᱮᱞ ᱞᱮᱫ ᱵᱤᱱᱟ᱾ ᱱᱚᱜᱼᱚᱭ ᱡᱮ ᱟᱞᱵᱟᱢ ᱠᱚ ᱮᱢᱟᱱ ᱠᱚ ᱦᱮᱡ ᱮᱱᱟ, ᱚᱱᱟ ᱛᱟᱭᱚᱢ ᱱᱟᱦᱟᱜ ᱵᱟᱲᱟᱭ ᱠᱮᱜᱼᱟ ᱵᱤᱱ ᱫᱚ ᱱᱚᱰᱮ ᱠᱷᱚᱱ ᱦᱳᱭ, ᱟᱫᱚ ᱱᱚᱰᱮ ᱱᱟᱦᱟᱜ ᱡᱟᱦᱟᱸ ᱜᱚᱢᱠᱮ ᱛᱟᱹᱠᱤᱱ ᱢᱮᱱᱟᱜ ᱠᱤᱱᱟ, ᱥᱩᱱᱫᱚᱨ ᱢᱳᱦᱚᱱ ᱦᱮᱢᱵᱨᱚᱢ ᱛᱟᱹᱠᱤᱱ, ᱱᱩᱠᱤᱱ ᱫᱚ ᱱᱚᱣᱟ ᱢᱮᱰᱤᱠᱮᱞ ᱞᱟᱭᱤᱱ ᱥᱟᱶ ᱥᱟᱶᱛᱮ ᱟᱹᱞᱤᱧ ᱨᱮᱱ ᱯᱨᱚᱰᱭᱩᱥᱟᱨ ᱦᱚᱸ ᱠᱟᱱᱟ ᱠᱤᱱ᱾ ᱪᱤᱠᱟᱹᱛᱮ ᱟᱹᱞᱤᱧᱟᱜ ᱥᱟᱶᱛᱟ ᱟᱹᱨᱤ ᱥᱮᱨᱮᱧ ᱠᱚ ᱡᱟᱦᱟᱸ ᱛᱤᱱᱟᱹᱜ ᱢᱮᱱᱟᱜ ᱟᱠᱟᱫᱼᱟ, ᱱᱩᱠᱤᱱ ᱜᱮᱠᱤᱱ ᱯᱨᱚᱰᱭᱩᱥᱮᱜᱼᱟ᱾ ᱟᱨ ᱱᱩᱠᱤᱱ ᱤᱫᱤ ᱠᱟᱛᱮ ᱜᱮ ᱱᱟᱦᱟᱜ ᱟᱞᱮ ᱥᱚᱢᱟᱡᱽ ᱠᱚ, ᱟᱞᱮ ᱟᱵᱚ ᱱᱟᱦᱟᱜ ᱡᱟᱦᱟᱸ ᱟᱵᱚᱣᱟᱜ ᱠᱟᱞᱪᱟᱨ ᱠᱚ ᱥᱮ ᱞᱟᱠᱪᱟᱨ ᱠᱚ, ᱜᱩᱨᱩ ᱜᱚᱢᱠᱮ ᱤᱫᱤ ᱠᱟᱛᱮ ᱥᱮ ᱡᱟᱦᱮᱨ ᱮᱨᱟ ᱢᱟᱨᱟᱝ ᱵᱩᱨᱩ ᱠᱚᱣᱟᱜ ᱵᱤᱱᱛᱤ ᱠᱚ, ᱵᱟᱠᱷᱮᱬ ᱠᱚ ᱪᱮ ᱥᱮᱨᱮᱧ ᱠᱚ ᱱᱟᱦᱟᱜ ᱵᱚ ᱩᱪᱷᱟᱹᱱᱮᱜᱼᱟ ᱩᱱᱠᱤᱱᱟᱜ ᱪᱮᱱᱮᱞ ᱨᱮ, ᱩᱱᱠᱤᱱᱟᱜ ᱢᱟᱫᱽᱫᱷᱚᱢ ᱛᱮ᱾ ᱮᱱᱠᱷᱟᱱ ᱢᱚᱴᱟᱢᱩᱴᱤ ᱦᱚᱲᱢᱚ ᱠᱚ ᱯᱷᱤᱴ ᱞᱟᱹᱜᱤᱫ ᱟᱭᱩᱨᱵᱮᱫᱤᱠ ᱜᱮ ᱵᱮᱵᱚᱦᱟᱨᱮᱜᱼᱟ ᱵᱤᱱ ᱪᱮ? ᱟᱭᱩᱨᱵᱮᱫᱤᱠ ᱜᱮ᱾ ᱚᱱᱠᱟ ᱫᱚ ᱤᱱᱥᱴᱮᱱᱴ, ᱫᱷᱚᱨᱚ ᱟᱹᱰᱤ ᱱᱟᱦᱟᱜ ᱚᱠᱚᱭ ᱥᱤᱨᱤᱭᱟᱥ ᱯᱮᱥᱮᱱᱴ ᱠᱟᱱᱟᱭ, ᱟᱭᱩᱨᱵᱮᱫᱤᱠ ᱫᱚ ᱱᱟᱥᱮᱱᱟᱜ ᱥᱚᱢᱚᱭ ᱦᱟᱛᱟᱣᱟ᱾ ᱤᱱᱥᱴᱮᱱᱴ ᱡᱩᱫᱤ ᱡᱟᱦᱟᱸᱭ ᱟᱹᱰᱤ ᱰᱷᱮᱨ ᱜᱮᱛᱟᱭ ᱯᱨᱚᱵᱞᱮᱢ ᱢᱮᱱᱟᱜᱼᱟ, ᱮᱱᱠᱷᱟᱱ ᱢᱟ ᱩᱱᱤ ᱢᱟ ᱢᱮᱰᱤᱠᱮᱞ ᱟᱜ ᱥᱟᱦᱟᱨᱟ ᱢᱟ ᱦᱟᱛᱟᱣ ᱦᱩᱭ ᱟᱭ ᱜᱮᱭᱟ᱾ ᱢᱮᱱᱠᱷᱟᱱ ᱚᱱᱠᱟᱱ ᱯᱨᱚᱵᱞᱮᱢ ᱡᱟᱦᱟᱸ ᱡᱮ ᱠᱤᱪᱷᱩ ᱴᱟᱭᱤᱢ ᱢᱮᱱᱟᱜ ᱛᱟᱭᱟ ᱡᱟᱦᱟᱸ ᱚᱱᱠᱟ ᱵᱩᱡᱷᱟᱹᱜ ᱠᱟᱱᱟ ᱡᱮ ᱱᱚᱝᱠᱟ ᱯᱨᱚᱵᱞᱮᱢ ᱥᱮ ᱟᱡᱟᱨ ᱦᱮᱡ ᱫᱟᱲᱮᱭᱟᱜᱼᱟ, ᱮᱱᱠᱷᱟᱱ ᱚᱱᱟ ᱫᱚ ᱦᱚᱲ ᱞᱟᱹᱜᱤᱫ ᱱᱟᱯᱟᱭᱟ ᱡᱮ ᱚᱱᱟ ᱵᱟᱹᱭ ᱵᱟᱹᱭᱛᱮ ᱡᱚᱢ ᱡᱚᱢ ᱛᱮ ᱡᱩᱫᱤ ᱵᱮᱥᱚᱜ ᱠᱷᱟᱱ ᱱᱟᱯᱟᱭ ᱠᱟᱛᱷᱟ ᱠᱟᱱᱟ᱾ ᱟᱭᱩᱨᱵᱮᱫᱤᱠ ᱛᱮ ᱟᱨ ᱢᱤᱫᱴᱟᱝ ᱯᱷᱩᱨᱪᱟᱹ ᱩᱛᱟᱹᱨᱚᱜᱼᱟ᱾ ᱦᱳᱭ, ᱯᱷᱩᱨᱪᱟᱹ ᱩᱛᱟᱹᱨᱚᱜᱼᱟ, ᱠᱤᱪᱷᱩ ᱜᱟᱱ ᱵᱟᱨᱚᱱ ᱦᱩᱭᱩᱜᱼᱟ᱾ ᱥᱤᱬᱤᱡ ᱠᱚ ᱥᱮ ᱡᱚᱡᱚ ᱠᱚ ᱥᱮ ᱪᱮᱫ ᱠᱚᱪᱚ ᱱᱟᱦᱟᱜ, ᱚᱱᱟ ᱫᱚ ᱱᱟᱦᱟᱜ ᱜᱚᱢᱠᱮ ᱛᱟᱹᱠᱤᱱ ᱠᱤᱱ ᱞᱟᱹᱭᱟ᱾ ᱠᱤᱪᱷᱩ ᱜᱟᱱ ᱵᱟᱨᱚᱱ ᱠᱟᱛᱮ ᱡᱩᱫᱤ ᱵᱮᱥᱚᱜᱚᱜ ᱠᱷᱟᱱ ᱢᱟ ᱱᱟᱯᱟᱭ ᱠᱟᱛᱷᱟ ᱠᱟᱱᱟ᱾ ᱟᱹᱰᱤ ᱟᱹᱰᱤ ᱥᱟᱨᱦᱟᱣ᱾ ᱡᱚᱦᱟᱨ᱾ ᱡᱚᱦᱟᱨ᱾